ᱡᱚᱦᱟᱨ ᱜᱮ᱾ ᱟᱯᱮ ᱠᱚ ᱛᱩᱞᱩᱡ ᱛᱟᱵᱚᱱ ᱢᱤᱫ ᱜᱟᱞᱚᱪ ᱢᱮᱱᱟᱜᱼᱟ᱾ ᱦᱟᱯᱮ ᱱᱚᱣᱟ ᱤᱧᱟᱹᱜ ᱚᱞᱪᱤᱠᱤ ᱯᱚᱛᱚᱵ ᱵᱚᱦᱤᱧ ᱜᱟᱵᱞᱟ ᱟᱠᱟᱫᱼᱟ ᱫᱮᱭᱟ ᱥᱮᱫ ᱨᱮ, ᱟᱫᱚ ᱚᱱᱟᱧ ᱫᱚᱦᱚ ᱠᱮᱜᱼᱟ᱾ ᱱᱤᱛᱚᱜ ᱵᱚᱱ ᱜᱟᱞᱢᱟᱨᱟᱣᱟ᱾ ᱜᱟᱞᱢᱟᱨᱟᱣ ᱫᱚ ᱛᱮᱦᱮᱧ ᱤᱧ ᱟᱹᱰᱤ ᱥᱟᱺᱜᱤᱧ ᱦᱮᱡ ᱟᱠᱟᱱ ᱛᱟᱵᱚᱱᱟ᱾ ᱤᱧ ᱫᱚ ᱥᱩᱱᱫᱚᱨ ᱢᱳᱦᱚᱱ ᱦᱮᱢᱵᱨᱚᱢ, ᱡᱟᱢᱫᱟ ᱵᱞᱚᱠ, ᱵᱷᱚᱸᱡᱽ ᱫᱤᱥᱚᱢ᱾ ᱟᱫᱚ ᱚᱸᱰᱮ ᱠᱷᱚᱱᱟᱜ ᱟᱹᱰᱤ ᱥᱟᱺᱜᱤᱧ ᱦᱮᱡ ᱟᱠᱟᱱ ᱱᱚᱣᱟ ᱵᱮᱝᱜᱚᱞ ᱵᱚᱰᱚᱨ, ᱥᱩᱲᱤᱭᱟᱯᱚᱫᱟ ᱵᱞᱚᱠ, ᱫᱷᱟᱱᱥᱩᱲᱟᱹ ᱟᱹᱛᱩ᱾ ᱛᱮᱦᱮᱧ ᱯᱷᱮᱵᱽᱨᱩᱣᱟᱨᱤ 4, ᱥᱩᱱᱟᱹᱨᱟᱢ ᱥᱚᱨᱮᱱ ᱜᱚᱢᱠᱮ ᱛᱤᱠᱤᱱᱟᱜ ᱡᱟᱱᱟᱢ ᱢᱟᱦᱟ, ᱵᱷᱩᱨᱠᱟᱹ ᱤᱯᱤᱞ ᱥᱩᱱᱟᱹᱨᱟᱢ ᱥᱚᱨᱮᱱ ᱛᱤᱠᱤᱱᱟᱜ ᱡᱟᱱᱟᱢ ᱢᱟᱦᱟ ᱠᱟᱱᱟ ᱛᱮᱦᱮᱧ᱾ ᱚᱱᱟ ᱵᱚᱸᱜᱟ ᱵᱩᱨᱩ ᱛᱟᱦᱮᱸ ᱠᱟᱱᱟ᱾ ᱚᱱᱟ ᱵᱚᱸᱜᱟ ᱵᱩᱨᱩ ᱫᱤᱥᱟᱹ ᱩᱫᱩᱜᱤᱡ ᱞᱮᱠᱟᱛᱮ ᱛᱮᱦᱮᱧ ᱠᱚ ᱱᱮᱣᱛᱟ ᱞᱮᱫ ᱞᱤᱧ, ᱵᱟᱨᱛᱮ ᱞᱮᱫ ᱞᱤᱧ, ᱡᱟᱦᱳ ᱵᱚᱸᱜᱟ ᱠᱮᱜᱼᱟ ᱞᱮ, ᱵᱩᱨᱩ ᱠᱮᱜᱼᱟ ᱞᱮ ᱱᱟᱯᱟᱭ ᱛᱮᱜᱮ᱾ ᱤᱠᱷᱟᱹᱱ ᱟᱠᱚ ᱱᱚᱣᱟ ᱵᱟᱜᱽᱲᱟ ᱯᱤᱲ ᱨᱮᱱ ᱡᱟᱦᱟᱸ ᱛᱤᱱᱟᱹᱜ ᱢᱟᱹᱡᱷᱤ ᱠᱚ ᱛᱟᱦᱮᱸ ᱠᱟᱱ, ᱟᱹᱛᱩ ᱢᱟᱹᱡᱷᱤ ᱠᱚ ᱥᱟᱱᱟᱢ ᱞᱮᱠᱟ ᱠᱚ ᱦᱮᱡ ᱞᱮᱱᱟ᱾ ᱟᱨ ᱚᱱᱟ ᱢᱩᱫᱽᱨᱮ ᱢᱤᱫ ᱜᱟᱞᱚᱪ ᱞᱮ ᱫᱚᱦᱚ ᱞᱮᱫ ᱛᱟᱦᱮᱱ᱾ ᱥᱟᱛᱟᱢ ᱫᱚ ᱛᱟᱦᱮᱸ ᱠᱟᱱᱟ, ᱱᱚᱣᱟ ᱥᱟᱛᱟᱢ ᱤᱫᱤ ᱠᱟᱛᱮ ᱠᱩᱠᱞᱤ ᱠᱚ ᱫᱚᱦᱚ ᱞᱮᱫᱼᱟ, ᱫᱷᱚᱨᱚᱢ ᱫᱚ ᱪᱮᱫ ᱠᱟᱱᱟ? ᱟᱨ ᱵᱟᱝ ᱟᱵᱚᱨᱤᱱ ᱫᱷᱚᱨᱚᱢ ᱦᱚᱲ ᱠᱚ, ᱟᱵᱚᱨᱤᱱ ᱥᱟᱱᱛᱟᱲ ᱥᱟᱶᱛᱟ ᱨᱤᱱ ᱦᱚᱲ ᱠᱚ ᱪᱮᱫ ᱞᱟᱹᱜᱤᱫ ᱮᱴᱟᱜ ᱫᱷᱚᱨᱚᱢ, ᱢᱮᱱᱮᱫ ᱠᱷᱨᱤᱥᱴᱟᱱ ᱫᱷᱚᱨᱚᱢ ᱛᱮᱠᱚ ᱩᱪᱟᱹᱲ ᱱᱟᱪᱟᱲᱚᱜ ᱠᱟᱱᱟ? ᱪᱮᱫ ᱠᱷᱟᱹᱛᱤᱨ? ᱛᱚ ᱱᱚᱣᱟ ᱠᱚ ᱤᱫᱤ ᱠᱟᱛᱮ ᱞᱮ ᱜᱟᱞᱚᱪ ᱠᱮᱜᱼᱟ᱾ ᱜᱟᱞᱚᱪ ᱨᱮ ᱟᱫᱚ ᱡᱚᱛᱚ ᱦᱚᱲ ᱜᱮᱠᱚ ᱞᱟᱹᱭ ᱵᱟᱲᱟ ᱜᱚᱫ ᱠᱮᱜᱼᱟ, ᱥᱟᱹᱨᱤᱜᱮ ᱟᱵᱚᱣᱟᱜ ᱫᱷᱚᱨᱚᱢ ᱵᱮᱜᱚᱨ ᱮᱴᱟᱜ ᱫᱷᱚᱨᱚᱢ ᱛᱮ ᱩᱪᱟᱹᱲᱚᱜ ᱫᱚ ᱵᱟᱝ ᱱᱟᱯᱟᱭᱟ, ᱟᱹᱰᱤ ᱜᱮ ᱦᱟᱨᱠᱮᱛᱟ᱾ ᱚᱱᱟ ᱢᱟ ᱟᱹᱰᱤ ᱥᱟᱹᱨᱤ ᱠᱟᱛᱷᱟ ᱠᱟᱱ ᱜᱮᱭᱟ, ᱢᱮᱱᱠᱷᱟᱱ ᱩᱭᱦᱟᱹᱨᱟᱵᱚᱱ ᱪᱮᱠᱟᱛᱮ? ᱛᱮᱦᱮᱧ ᱢᱤᱫ ᱦᱚᱲ, ᱤᱧ ᱫᱚ ᱤᱧᱟᱹᱜ ᱠᱟᱛᱷᱟ ᱜᱤᱧ ᱢᱮᱱᱟ, ᱛᱮᱦᱮᱧ ᱤᱧ ᱡᱟᱱᱟᱢᱤᱱᱟᱹᱧ, ᱤᱧᱟᱹᱜ ᱱᱟᱹᱨ ᱵᱟᱝᱠᱷᱟᱱ ᱵᱩᱠᱟᱹ ᱟᱞᱮ ᱚᱲᱟᱜ ᱫᱩᱣᱟᱹᱨ ᱨᱮ ᱛᱚᱯᱟᱭᱮᱱᱟ᱾ ᱤᱧ ᱧᱩᱛᱩᱢ ᱛᱟᱝ ᱦᱟᱺᱰᱤ ᱵᱷᱤᱛᱟᱹᱨ ᱨᱮ ᱢᱟᱨᱟᱝ ᱵᱩᱨᱩ ᱥᱟᱶᱛᱮ ᱦᱟᱯᱲᱟᱢ ᱠᱚᱠᱚ ᱵᱚᱸᱜᱟᱫ ᱠᱚᱣᱟ, ᱤᱧ ᱟᱭᱳ ᱵᱚᱸᱜᱟ ᱠᱮᱫ, ᱵᱟᱝᱠᱷᱟᱱ ᱤᱧ ᱵᱟᱵᱟᱭ ᱵᱚᱸᱜᱟ ᱠᱮᱫ᱾ ᱚᱱᱟ ᱧᱩᱛᱩᱢ ᱛᱮ, ᱤᱧᱟᱹᱜ ᱪᱷᱟᱹᱴᱭᱟᱹᱨ ᱧᱩᱛᱩᱢ ᱛᱮ ᱵᱷᱤᱛᱟᱹᱨ ᱨᱮ ᱱᱤᱢ ᱫᱟᱜ ᱢᱟᱹᱰᱤ ᱦᱚᱸᱭ ᱵᱚᱸᱜᱟ ᱠᱮᱜᱼᱟ, ᱛᱟᱠᱤ ᱡᱟᱦᱟᱸᱭ ᱱᱟᱣᱟ ᱜᱮ ᱫᱷᱟᱹᱨᱛᱤ ᱞᱮᱵᱮᱫ ᱟᱠᱟᱱ ᱱᱟᱵᱟᱞᱚᱠ ᱜᱤᱫᱽᱨᱟᱹ ᱦᱚᱯᱚᱱ ᱡᱮᱢᱚᱱ ᱱᱟᱭ ᱵᱟᱲᱮ ᱱᱟᱯᱟᱭ ᱵᱟᱲᱮ ᱦᱟᱯᱲᱟᱢ ᱠᱚᱣᱟᱜ ᱠᱚᱞᱮ ᱨᱮ ᱛᱟᱦᱮᱱ ᱢᱟᱭ, ᱡᱤᱣᱤ ᱡᱟᱹᱛᱤ ᱛᱟᱭ ᱱᱟᱯᱟᱭ ᱦᱩᱭᱩᱜᱼᱟ ᱢᱮᱱᱛᱮ᱾ ᱚᱱᱟ ᱢᱟ ᱟᱹᱰᱤ ᱥᱟᱹᱨᱤ ᱠᱟᱛᱷᱟ ᱠᱟᱱᱟ᱾ ᱤᱠᱷᱟᱹᱱ ᱡᱩᱫᱤ ᱟᱢᱟᱜ ᱥᱟᱨᱱᱟ ᱫᱷᱚᱨᱚᱢ ᱦᱚᱲᱟᱜ ᱥᱟᱨᱱᱟ ᱫᱷᱚᱨᱚᱢ ᱛᱟᱞᱟᱨᱮ ᱟᱢᱮᱢ ᱦᱟᱨᱟ ᱠᱚᱜᱼᱟᱢ, ᱵᱩᱨᱩ ᱠᱚᱜᱼᱟᱢ, ᱥᱟᱨᱱᱟ ᱫᱷᱚᱨᱚᱢ ᱨᱮᱱ ᱵᱚᱸᱜᱟ ᱵᱩᱨᱩ ᱠᱚᱞᱮ ᱨᱮᱢ ᱦᱟᱨᱟ ᱠᱚᱜᱼᱟᱢ, ᱵᱩᱨᱩ ᱠᱚᱜᱼᱟᱢ, ᱟᱢᱟᱜ ᱡᱟᱱᱟᱢ ᱯᱟᱨᱠᱚᱢ ᱵᱚᱦᱚᱜ ᱥᱮᱫ ᱨᱮ ᱩᱜᱽᱞᱤ ᱥᱟᱨ ᱨᱮᱵᱮᱫ ᱠᱚᱜᱼᱟ ᱫᱷᱚᱨᱚᱢ ᱥᱟᱹᱠᱭᱟᱹᱛ, ᱩᱱᱤᱭᱟᱜ ᱩᱢᱩᱞ ᱨᱮ ᱱᱟᱭ ᱵᱟᱲᱮ ᱱᱟᱯᱟᱭ ᱵᱟᱲᱮᱢ ᱛᱟᱦᱮᱸ ᱠᱚᱜᱼᱟ, ᱦᱟᱨᱟ ᱵᱩᱨᱩ ᱠᱟᱛᱮ ᱞᱟᱥᱴ ᱨᱮᱫᱚ ᱮᱴᱟᱜ ᱫᱷᱚᱨᱚᱢ ᱛᱮᱢ ᱪᱟᱞᱟᱜᱼᱟ, ᱢᱮᱱᱫᱚ ᱟᱹᱰᱤ ᱢᱟᱨᱟᱝ ᱫᱷᱳᱠᱟ ᱵᱟᱹᱡᱤᱢ ᱠᱟᱹᱢᱤ ᱠᱟᱱᱟ᱾ ᱟᱹᱰᱤ ᱢᱟᱨᱟᱝ ᱠᱟᱹᱭᱮᱢ ᱠᱟᱹᱢᱤ ᱠᱟᱱᱟ᱾ ᱤᱧ ᱫᱚ ᱚᱱᱟᱧ ᱩᱭᱦᱟᱹᱨᱚᱜ ᱠᱟᱱᱟ᱾ ᱟᱨ ᱛᱮᱦᱮᱧ ᱤᱧ ᱵᱟᱝᱠᱷᱟᱱ ᱟᱨ ᱢᱤᱫ ᱦᱚᱲ ᱡᱟᱦᱟᱸᱭ ᱛᱮᱦᱮᱧ ᱟᱢᱟᱜ ᱫᱷᱚᱨᱚᱢ ᱨᱮ ᱛᱟᱦᱮᱸ ᱠᱟᱛᱮ ᱚᱱᱟ ᱵᱟᱹᱜᱤ ᱦᱚᱴᱚ ᱠᱟᱛᱮ ᱮᱴᱟᱜ ᱫᱷᱚᱨᱚᱢ ᱛᱮᱢ ᱪᱟᱞᱟᱜᱼᱟ, ᱢᱮᱱᱮᱛ ᱫᱚ ᱟᱢᱟᱜ ᱫᱷᱚᱨᱚᱢ ᱵᱟᱹᱜᱤ ᱠᱟᱛᱮᱢ ᱪᱟᱞᱟᱣ ᱟᱠᱟᱱ ᱠᱷᱟᱹᱛᱤᱨ ᱮᱴᱟᱜ ᱫᱷᱚᱨᱚᱢ ᱨᱮ ᱪᱟᱞᱟᱣ ᱠᱟᱛᱮ ᱯᱟᱨᱟᱝᱜᱚᱛ ᱫᱚ ᱛᱤᱥ ᱦᱚᱸ ᱵᱟᱢ ᱧᱟᱢᱟ᱾ ᱛᱮᱦᱮᱧ ᱤᱧ ᱟᱭᱳᱭ ᱜᱩᱡᱩᱜ ᱢᱟ, ᱤᱧ ᱵᱟᱵᱟᱭ ᱜᱩᱡᱩᱜ ᱢᱟ, ᱜᱚᱡ ᱞᱮᱱᱠᱷᱟᱱᱮ, ᱤᱧ ᱫᱚ ᱪᱮᱫ ᱩᱱᱠᱩ ᱧᱩᱛᱩᱢ ᱛᱮ ᱤᱧ ᱵᱚᱸᱜᱟ ᱵᱩᱨᱩ ᱫᱟᱲᱮᱭᱟᱜ ᱛᱮ? ᱚᱱᱟ ᱟᱞᱮᱭᱟᱜ ᱠᱷᱨᱤᱥᱴᱟᱱ ᱪᱟᱨᱪ ᱵᱷᱤᱛᱟᱹᱨ ᱨᱮ ᱩᱱᱠᱩ ᱧᱩᱛᱩᱢ ᱛᱮ ᱦᱟᱺᱰᱤᱧ ᱵᱚᱸᱜᱟ ᱫᱟᱲᱮᱭᱟᱠᱚ ᱛᱮ? ᱩᱱᱤ ᱤᱧ ᱵᱟᱵᱟ ᱪᱮ ᱤᱧ ᱟᱭᱳ ᱧᱩᱛᱩᱢ ᱛᱮ ᱦᱟᱺᱰᱤᱧ ᱵᱚᱸᱜᱟ ᱫᱟᱲᱮᱭᱟᱜ ᱛᱮ? ᱪᱮ ᱩᱱᱠᱩ ᱧᱩᱛᱩᱢ ᱛᱮ ᱤᱧ ᱚᱸᱰᱮ ᱥᱤᱢᱤᱧ ᱠᱩᱴᱟᱹᱢ ᱫᱟᱲᱮᱭᱟᱠᱚ ᱛᱮ? ᱢᱮᱱᱠᱷᱟᱱ ᱵᱟᱝᱟ᱾ ᱡᱟᱦᱟᱸ ᱞᱮᱠᱟ ᱵᱷᱟᱸᱰᱟᱱ ᱦᱩᱭᱩᱜᱼᱟ, ᱚᱱᱠᱟ ᱤᱧ ᱚᱱᱟ ᱫᱷᱚᱨᱚᱢ ᱨᱮ ᱛᱟᱦᱮᱸ ᱠᱟᱛᱮᱧ ᱵᱷᱟᱸᱰᱟᱱ ᱫᱟᱲᱮᱭᱟᱜ ᱛᱮ? ᱩᱱᱠᱩ ᱟᱭᱳ ᱵᱟᱵᱟᱧ ᱵᱷᱟᱸᱰᱟᱱ ᱫᱟᱲᱮᱭᱟᱠᱤᱱ ᱛᱮ? ᱵᱟᱝᱟ᱾ ᱡᱟᱦᱟᱸ ᱞᱮᱠᱟ ᱵᱷᱟᱸᱰᱟᱱ ᱡᱚᱦᱚᱜ ᱱᱟᱹᱭ ᱜᱷᱟᱴ ᱨᱮ, ᱜᱟᱰᱟ ᱜᱷᱟᱴ ᱨᱮ, ᱟᱦᱟᱨ ᱜᱷᱟᱴ ᱨᱮ, ᱠᱟᱲᱮ ᱟᱬᱜᱚ ᱵᱮᱲᱟ ᱨᱮ ᱤᱧᱤᱧ ᱵᱟᱠᱷᱮᱬᱟ, "ᱡᱚᱦᱟᱨ ᱜᱚᱸᱥᱟᱭ, ᱡᱚᱦᱟᱨ ᱜᱚᱸᱥᱟᱭ, ᱜᱚᱡ ᱟᱠᱟᱨ ᱜᱩᱨ ᱟᱠᱟᱨᱤᱧ ᱱᱮ ᱮᱱᱫᱚ ᱱᱚᱜᱼᱚᱭ ᱵᱚᱦᱚᱜ ᱯᱮᱨᱮᱡ ᱛᱚᱨᱚᱡ ᱛᱟᱦᱮᱸ ᱠᱟᱱ, ᱢᱚᱪᱟ ᱯᱮᱨᱮᱡ ᱢᱟᱭᱟᱝ ᱛᱟᱦᱮᱸ ᱠᱟᱱ, ᱛᱮᱦᱮᱧ ᱱᱟᱹᱭ ᱫᱟᱜ ᱜᱩᱴᱤ ᱦᱟᱥᱟ ᱛᱮᱞᱮ ᱩᱢ ᱠᱟᱱ ᱱᱟᱲᱠᱟᱱ ᱠᱟᱱ", ᱱᱚᱝᱠᱟ ᱟᱹᱰᱤᱜᱟᱱ ᱵᱟᱠᱷᱮᱬ ᱢᱮᱱᱟᱜᱼᱟ᱾ ᱚᱱᱟ ᱠᱤ ᱚᱸᱰᱮᱢ ᱵᱟᱠᱷᱮᱬ ᱫᱟᱲᱮᱭᱟᱭᱟ? ᱚᱸᱰᱮ ᱠᱤ ᱟᱢᱮᱢ ᱵᱟᱠᱷᱮᱬ ᱫᱟᱲᱮᱭᱟᱜᱼᱟ ᱠᱤ ᱛᱮᱦᱮᱧ ᱩᱣᱟᱹᱭ ᱥᱟᱛᱮ ᱩᱣᱟᱹᱭ ᱠᱩᱰᱟᱹᱢ ᱵᱟᱝ ᱛᱟᱦᱮᱸ ᱠᱟᱛᱮ ᱛᱟᱞᱟ ᱚᱲᱟᱜ ᱟᱥᱟᱱ ᱛᱮᱜᱮ ᱫᱮᱞᱟ ᱟᱹᱭᱩᱨ ᱟᱹᱜᱩ ᱥᱩᱛᱩᱜ ᱟᱹᱜᱩ ᱠᱟᱭ ᱯᱮ, ᱛᱚᱵᱮ ᱠᱷᱟᱱ ᱜᱚᱸᱥᱟᱭ, ᱱᱚᱣᱟ ᱠᱚᱵᱤᱱ ᱵᱟᱠᱷᱮᱬ ᱫᱟᱲᱮᱭᱟᱜᱼᱟ? ᱵᱟᱹᱵᱤᱱ ᱵᱟᱠᱷᱮᱬ ᱫᱟᱲᱮᱭᱟᱜᱼᱟ᱾ ᱡᱩᱫᱤ ᱟᱹᱵᱤᱱ ᱵᱟᱹᱵᱤᱱ ᱵᱟᱠᱷᱮᱬ ᱫᱟᱲᱮᱭᱟᱜᱼᱟ, ᱵᱟᱹᱵᱤᱱ ᱵᱚᱸᱜᱟ ᱵᱩᱨᱩ ᱫᱟᱲᱮᱭᱟᱜᱼᱟ, ᱠᱟᱲᱮ ᱟᱬᱜᱚ ᱵᱟᱹᱵᱤᱱ ᱠᱟᱹᱢᱤ ᱫᱟᱲᱮᱭᱟᱜᱼᱟ, ᱮᱱᱠᱷᱟᱱ ᱩᱱᱤ ᱡᱟᱦᱟᱸᱭ ᱜᱚᱡ ᱟᱠᱟᱱ ᱜᱩᱨ ᱟᱠᱟᱱ, ᱩᱱᱤ ᱟᱢ ᱤᱧ ᱟᱭᱳ ᱵᱟᱵᱟ ᱡᱟᱦᱟᱸᱭ ᱯᱟᱨᱟᱝᱜᱚᱛᱮ ᱧᱟᱢ ᱛᱮ, ᱩᱱᱤ ᱫᱚ ᱦᱟᱞᱮ ᱰᱷᱟᱞᱮ ᱠᱟᱛᱮ ᱡᱤᱣᱤ ᱛᱟᱭ ᱛᱟᱦᱮᱱᱟ᱾ ᱟᱢ ᱦᱚᱸ ᱚᱱᱠᱟ ᱜᱮ, ᱟᱢ ᱦᱚᱸᱢ ᱜᱚᱡ ᱜᱩᱨ ᱞᱮᱱᱠᱷᱟᱱ ᱫᱚ ᱟᱢ ᱦᱚᱸ ᱚᱱᱠᱟ ᱜᱮ ᱛᱟᱭᱚᱢ ᱫᱚᱠᱚ ᱟᱲᱟᱜ ᱜᱤᱰᱤ ᱠᱟᱢᱟ᱾ ᱚᱠᱟ ᱫᱷᱚᱨᱚᱢ ᱨᱮ ᱜᱚᱡ ᱵᱟᱹᱱᱩᱜ ᱟᱹᱱᱤᱡ, ᱚᱠᱟ ᱫᱷᱚᱨᱚᱢ ᱨᱮ ᱜᱩᱡᱩᱜ ᱵᱟᱹᱱᱩᱜ ᱟᱹᱱᱤᱡ, ᱡᱚᱛᱚ ᱫᱷᱚᱨᱚᱢ ᱨᱮᱜᱮ ᱜᱩᱡᱩᱜ ᱢᱮᱱᱟᱜᱼᱟ᱾ ᱤᱠᱷᱟᱹᱱ ᱵᱟᱝ ᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱟᱵᱚ ᱞᱮᱠᱟᱱ ᱥᱮᱪᱮᱫ ᱟᱠᱟᱱ ᱦᱚᱲ ᱜᱮ, ᱛᱮᱦᱮᱧ ᱟᱵᱚ ᱞᱮᱠᱟᱱ ᱥᱮᱪᱮᱫ ᱟᱠᱟᱱ ᱦᱚᱲ ᱜᱮ ᱚᱱᱟ ᱥᱩᱢᱩᱝ ᱫᱚ ᱪᱮᱫᱟᱜ, ᱢᱩᱨᱛᱤ ᱥᱮᱵᱟ ᱠᱚᱨᱮ, ᱢᱩᱨᱛᱤ ᱯᱩᱡᱟ ᱠᱚᱨᱮ ᱱᱤᱡᱮ ᱜᱮᱠᱚ ᱫᱷᱩᱨᱚᱱᱫᱷᱚᱨ ᱠᱚ ᱪᱷᱩᱴᱟᱹᱜ ᱠᱟᱱᱟ᱾ ᱱᱤᱡᱮ ᱜᱮᱠᱚ ᱪᱷᱩᱴᱟᱹᱜ ᱠᱟᱱᱟ, ᱟᱵᱚᱨᱮᱱ ᱡᱟᱹᱛᱤ ᱨᱮᱱ ᱦᱚᱲ ᱜᱮᱠᱚ ᱪᱷᱩᱴᱟᱹᱜ ᱠᱟᱱᱟ᱾ ᱫᱷᱚᱨᱚᱢ ᱪᱮᱫ ᱞᱮᱠᱟᱨᱮ ᱪᱷᱩᱛᱟᱹᱜᱼᱟ, ᱫᱷᱚᱨᱚᱢ ᱪᱮᱫ ᱞᱮᱠᱟᱨᱮ ᱞᱟᱯᱟ ᱞᱩᱰᱟᱹᱜᱼᱟ᱾ ᱟᱵᱚ ᱫᱚ ᱢᱩᱨᱛᱤ ᱯᱩᱡᱟᱹ ᱵᱟᱝ ᱠᱟᱱᱟ, ᱮᱱᱛᱮ ᱨᱮᱦᱚᱸ ᱜᱚᱬᱮᱥ ᱥᱚᱨᱚᱥᱚᱛᱤ ᱯᱩᱡᱟᱹ ᱨᱮ ᱟᱵᱚᱨᱮᱱ ᱡᱟᱦᱟᱸ ᱠᱚ ᱢᱟᱥᱴᱚᱨ ᱠᱚ ᱢᱮᱱᱟᱜ ᱟᱠᱟᱫ ᱠᱚ, ᱵᱟᱝᱠᱷᱟᱱ ᱠᱟᱹᱢᱤᱭᱟᱹ ᱨᱮ ᱢᱮᱱᱟᱜ ᱟᱠᱟᱫ ᱠᱚ, ᱩᱱᱠᱩ ᱟᱠᱚ ᱜᱮ ᱡᱚᱵᱚᱨᱡᱚᱥᱛᱤ ᱰᱟᱭᱨᱮᱠᱴ ᱛᱮ ᱤᱱᱰᱟᱭᱨᱮᱠᱴ ᱛᱮ ᱜᱤᱫᱽᱨᱟᱹ ᱠᱚ ᱠᱟᱞᱮᱠᱥᱚᱱ ᱠᱟᱛᱮ ᱟᱢᱜᱮᱢ ᱥᱮᱵᱟ ᱨᱟᱠᱟᱵᱮᱜᱼᱟ, ᱟᱠᱚᱣᱟᱜ ᱫᱷᱚᱨᱚᱢᱮᱢ ᱥᱮᱵᱟ ᱨᱟᱠᱟᱵᱮᱜᱼᱟ, ᱫᱷᱚᱨᱚᱢᱮᱢ ᱢᱟᱨᱟᱝᱮᱜᱼᱟ᱾ ᱟᱨ ᱚᱱᱟ ᱫᱷᱚᱨᱚᱢᱮᱢ ᱢᱟᱨᱟᱝᱮᱜᱼᱟ, ᱡᱟᱦᱟᱸ ᱫᱷᱚᱨᱚᱢ ᱛᱮᱦᱮᱧ ᱟᱢᱮ ᱞᱟᱯᱟ ᱞᱩᱸᱰᱟᱹ ᱢᱮ ᱞᱟᱹᱜᱤᱫ ᱮ ᱨᱤᱠᱟᱹ ᱟᱠᱟᱫᱼᱟ, NRC ᱧᱩᱛᱩᱢ ᱛᱮ, CAA ᱧᱩᱛᱩᱢ ᱛᱮ᱾ ᱚᱸᱰᱮ ᱛᱩᱨᱩᱭ ᱜᱚᱴᱟᱝ ᱫᱷᱚᱨᱚᱢ ᱦᱚᱲ ᱜᱮᱠᱚ ᱵᱟᱦᱨᱮ ᱫᱤᱥᱚᱢ ᱠᱷᱚᱱ ᱟᱢᱟᱜ ᱫᱤᱥᱚᱢ ᱛᱮ ᱱᱚᱰᱮ ᱠᱚ ᱦᱮᱡ ᱫᱟᱲᱮᱭᱟᱜᱼᱟ, ᱵᱷᱟᱨᱚᱛ ᱫᱤᱥᱚᱢ ᱛᱮᱠᱚ ᱦᱮᱡ ᱫᱟᱲᱮᱭᱟᱜᱼᱟ, ᱤᱠᱷᱟᱹᱱ ᱥᱟᱨᱱᱟ ᱫᱷᱚᱨᱚᱢ ᱫᱚ ᱚᱱᱟ ᱨᱮᱫᱚ ᱵᱟᱹᱱᱩᱜ ᱟᱹᱱᱤᱡ᱾ ᱮᱱᱠᱷᱟᱱ ᱫᱚ ᱪᱮᱫ? ᱟᱢᱟᱜ ᱥᱟᱨᱱᱟ ᱫᱷᱚᱨᱚᱢ ᱨᱮᱱ ᱦᱚᱲ ᱫᱚ ᱵᱟᱦᱨᱮ ᱫᱤᱥᱚᱢ ᱠᱷᱚᱱ ᱮᱴᱟᱜ ᱫᱷᱚᱨᱚᱢ ᱦᱚᱲ ᱠᱚ ᱟᱹᱜᱩ ᱠᱚᱣᱟ, ᱟᱢᱟᱜ ᱫᱷᱚᱨᱚᱢ ᱨᱮᱱ ᱢᱟ ᱵᱟᱠᱚ ᱦᱮᱡ ᱫᱟᱲᱮᱭᱟᱜᱼᱟ᱾ ᱮᱱᱠᱷᱟᱱ ᱟᱢᱟᱜ ᱫᱷᱚᱨᱚᱢ ᱨᱮᱱ ᱦᱚᱲ ᱫᱚ ᱱᱚᱝᱠᱟ ᱜᱮ ᱞᱟᱯᱟ ᱞᱩᱸᱰᱟᱹ ᱠᱚ ᱛᱟᱦᱮᱸ ᱦᱚᱪᱚ᱾ ᱫᱚᱨᱠᱟᱨ ᱯᱟᱲᱟᱜ ᱠᱷᱟᱱ ᱱᱚᱣᱟ ᱥᱤᱧᱚᱛ ᱫᱤᱥᱚᱢ ᱠᱷᱚᱱᱟᱜ, ᱵᱷᱟᱨᱚᱛ ᱫᱤᱥᱚᱢ ᱠᱷᱚᱱᱟᱜ ᱟᱢ ᱦᱚᱸ ᱥᱟᱨᱱᱟ ᱫᱷᱚᱨᱚᱢ ᱦᱚᱲ ᱫᱚᱠᱚ ᱞᱟᱜᱟ ᱜᱤᱰᱤ ᱫᱟᱲᱮᱭᱟᱢᱟ, ᱞᱟᱜᱟ ᱜᱤᱰᱤ ᱫᱟᱲᱮᱭᱟᱵᱚᱱᱟ ᱠᱚ᱾ ᱟᱨ ᱟᱹᱰᱤ ᱥᱩᱨ ᱫᱤᱱ ᱨᱮ᱾ ᱪᱮᱫ ᱠᱷᱟᱹᱛᱤᱨ? ᱚᱸᱰᱮ ᱱᱚᱣᱟᱭ ᱢᱮᱱᱮᱜᱼᱟ, ᱟᱢᱨᱮᱱ ᱟᱭᱳ ᱵᱟᱵᱟ ᱠᱚᱣᱟᱜ, ᱟᱢᱨᱮᱱ ᱵᱚᱝᱥᱚ ᱵᱩᱱᱤᱭᱟᱹᱫ ᱨᱮᱱ ᱠᱚᱣᱟᱜ ᱰᱮᱴ ᱚᱯᱷ ᱵᱟᱨᱛᱷ ᱥᱟᱨᱴᱤᱯᱷᱤᱠᱮᱴ ᱟᱢᱮᱢ ᱥᱚᱫᱚᱨ ᱫᱮᱠᱷᱟᱣ ᱫᱟᱲᱮᱭᱟᱜ ᱢᱮ, ᱮᱱᱠᱷᱟᱱ ᱫᱚᱢ ᱛᱟᱦᱮᱸ ᱫᱟᱲᱮᱭᱟᱜᱼᱟ, ᱵᱟᱝᱠᱷᱟᱱ ᱫᱚ ᱩᱴᱷᱟᱹᱜ ᱢᱮ, ᱠᱷᱩᱣᱟᱹᱲ ᱨᱮᱠᱚ ᱫᱚᱦᱚ ᱢᱮᱭᱟ ᱟᱨ ᱟᱢ ᱫᱚᱠᱚ ᱢᱩᱪᱟᱹᱫ ᱜᱤᱰᱤ ᱠᱟᱢᱟ᱾ ᱟᱢᱨᱮᱱ ᱮᱨᱟ ᱦᱚᱯᱚᱱ ᱡᱚᱛᱚ ᱠᱚ ᱢᱩᱪᱟᱹᱫᱚᱜᱼᱟ, ᱜᱚᱡ ᱢᱩᱪᱟᱹᱫ ᱩᱛᱟᱹᱨᱚᱜ ᱯᱮ, ᱚᱸᱰᱮ ᱵᱚᱝᱥᱚ ᱵᱤᱥᱛᱟᱨ ᱫᱚ ᱛᱤᱥ ᱦᱚᱸ ᱵᱟᱭ ᱦᱩᱭ ᱫᱟᱲᱮᱭᱟᱜᱼᱟ᱾ ᱫᱚᱲᱦᱟᱧ ᱯᱤᱞ ᱠᱚᱣᱟ ᱢᱮᱱᱛᱮ ᱫᱚ ᱟᱞᱚᱢ ᱟᱥᱟᱜᱼᱟ ᱜᱤᱫᱽᱨᱟᱹ ᱯᱤᱫᱽᱨᱟᱹ ᱠᱚ᱾ ᱟᱨ ᱟᱢᱟᱜ ᱚᱛ ᱦᱟᱥᱟ ᱫᱚ ᱱᱤᱞᱟᱹᱢᱚᱜᱼᱟ, ᱥᱤᱡᱚᱜᱼᱟ, ᱚᱲᱟᱜ ᱫᱩᱣᱟᱹᱨ ᱠᱚ ᱞᱚ ᱠᱚᱜᱼᱟ ᱟᱨ ᱮᱴᱟᱜ ᱠᱚᱠᱚ ᱵᱩᱥᱛᱤ ᱠᱚᱣᱟ, ᱟᱢ ᱫᱚᱠᱚ ᱞᱟᱜᱟ ᱢᱮᱭᱟ᱾ ᱛᱚ ᱱᱚᱜᱼᱚ ᱱᱚᱣᱟ ᱠᱟᱛᱷᱟ ᱜᱮ ᱡᱟᱦᱟᱸ ᱫᱷᱚᱨᱚᱢ ᱨᱤᱱ ᱦᱚᱲ ᱱᱚᱣᱟ, ᱡᱟᱦᱟᱸ ᱫᱷᱚᱨᱚᱢ ᱨᱤᱱᱤᱡ ᱥᱚᱨᱠᱟᱨ ᱱᱚᱣᱟᱭ ᱩᱭᱦᱟᱹᱨ ᱟᱠᱟᱫᱼᱟ, ᱟᱢ ᱫᱚ ᱚᱱᱟ ᱫᱷᱚᱨᱚᱢ ᱨᱮᱭᱟᱜ ᱫᱟᱨᱮ ᱟᱨᱦᱚᱸ ᱫᱟᱜ ᱮᱢ ᱫᱩᱞᱟᱜ ᱠᱟᱱᱟ, ᱡᱟᱦᱟᱸ ᱫᱷᱚᱨᱚᱢ ᱨᱮ ᱟᱢᱟᱜ ᱡᱟᱹᱛᱤ ᱟᱨ ᱥᱟᱶᱛᱟ ᱠᱚ ᱯᱟᱹᱥᱤ ᱞᱟᱹᱜᱤᱫ, ᱚᱸᱰᱮ ᱜᱮ ᱟᱢ ᱦᱚᱸ ᱫᱟᱜ ᱮᱢ ᱫᱩᱞᱟᱜ ᱠᱟᱱᱟ᱾ ᱩᱱᱠᱩ ᱫᱚ ᱚᱞᱠᱷᱚᱵᱟᱧ ᱢᱮᱛᱟ ᱠᱚᱣᱟ, ᱩᱱᱠᱩ ᱫᱚ ᱡᱟᱹᱛᱤ ᱢᱩᱨᱩᱠᱤᱧ ᱢᱮᱛᱟ ᱠᱚᱣᱟ, ᱡᱟᱦᱟᱸᱭ ᱠᱚ ᱴᱷᱤᱠᱟᱹ ᱛᱩᱞᱩᱡ ᱦᱚᱸ ᱵᱟᱝ ᱠᱚ ᱴᱷᱤᱠᱟᱹᱭᱮᱫᱼᱟ᱾ ᱛᱮᱦᱮᱧ ᱱᱚᱣᱟ ᱠᱟᱛᱷᱟ ᱜᱮ ᱱᱚᱣᱟ ᱥᱩᱲᱤᱭᱟᱯᱚᱫᱟ, ᱱᱚᱣᱟ ᱫᱷᱟᱱᱥᱩᱲᱟᱹ ᱟᱹᱛᱩ ᱨᱮ ᱜᱟᱯᱟᱞᱢᱟᱨᱟᱣ ᱦᱩᱭᱱᱟ, ᱡᱚᱛᱚ ᱢᱟᱹᱡᱷᱤ ᱠᱚ ᱡᱩᱢᱤᱫ ᱮᱱᱟ ᱟᱨ ᱠᱚ ᱩᱭᱦᱟᱹᱨ ᱠᱮᱜᱼᱟ ᱡᱮ ᱵᱟᱝᱟ, ᱫᱟᱨᱟᱭ ᱱᱟᱝ ᱨᱮ ᱱᱚᱝᱠᱟ ᱵᱟᱞᱮ ᱪᱮᱠᱟ ᱦᱚᱪᱚᱣᱟᱜᱼᱟ ᱢᱮᱱᱛᱮ᱾ ᱛᱚ ᱚᱱᱟ ᱞᱮᱠᱟᱱ ᱠᱟᱛᱷᱟ ᱜᱮ ᱟᱵᱚ ᱩᱭᱦᱟᱹᱨᱚᱜ ᱫᱚᱨᱠᱟᱨ, ᱟᱵᱚ ᱴᱷᱤᱠᱟᱹ ᱫᱚᱨᱠᱟᱨ, ᱟᱵᱚ ᱵᱩᱡᱷᱟᱹᱜ ᱞᱟᱹᱠᱛᱤ ᱠᱟᱱᱟ᱾ ᱟᱵᱚᱣᱟᱜ ᱫᱷᱚᱨᱚᱢ ᱫᱚ ᱩᱱᱟᱹᱜ ᱠᱮᱴᱮᱡᱼᱟ, ᱟᱵᱚᱣᱟᱜ ᱫᱷᱚᱨᱚᱢ ᱩᱱᱟᱹᱜ ᱠᱮᱴᱮᱡᱼᱟ, ᱵᱷᱤᱛᱟᱹᱨ ᱨᱮᱢ ᱵᱚᱸᱜᱟ ᱵᱩᱨᱩ ᱟᱠᱟᱫ ᱠᱷᱟᱱ ᱜᱮ ᱟᱢᱟᱜ ᱡᱤᱣᱤ ᱡᱟᱹᱛᱤ ᱨᱩᱣᱟᱹ ᱨᱟᱵᱟᱝ ᱱᱟᱯᱟᱭ ᱨᱮᱢ ᱛᱟᱦᱮᱱᱟ᱾ ᱟᱢᱨᱮᱱ ᱡᱚᱲᱟ ᱰᱟᱝᱨᱟ ᱠᱤᱱ, ᱢᱟᱱᱮ, ᱢᱤᱫ ᱟᱨᱟᱬ ᱰᱟᱹᱝᱨᱤ ᱠᱤᱱ ᱨᱩᱣᱟᱹᱜ ᱢᱟ ᱟᱨ 12 ᱵᱩᱨᱩ ᱯᱟᱨᱚᱢ ᱨᱮᱠᱚ ᱜᱩᱯᱤ ᱠᱟᱠᱚ ᱢᱟ ᱟᱨ ᱩᱱᱠᱤᱱ ᱠᱷᱩᱨᱟᱹ ᱵᱮᱢᱟᱨ ᱧᱟᱢ ᱠᱟᱠᱤᱱ ᱢᱟ, ᱱᱟᱭᱠᱮ ᱵᱟᱹᱵᱩ ᱞᱟᱝ ᱡᱟᱦᱮᱨ ᱨᱮ ᱨᱚᱲ ᱟᱠᱟᱫ ᱠᱷᱟᱱᱮ ᱟᱨ ᱟᱢ ᱵᱷᱤᱛᱟᱹᱨ ᱨᱮ ᱥᱟᱹᱜᱩᱱ ᱞᱚᱴᱟ ᱫᱚᱲᱚᱢ ᱠᱟᱛᱮ ᱜᱚᱲᱟ ᱫᱩᱣᱟᱹᱨ ᱨᱮ ᱨᱟᱱᱮᱢ ᱞᱮᱵᱮᱫ ᱞᱮᱠᱷᱟᱱ ᱜᱮ ᱡᱟᱦᱟᱸ ᱛᱤᱱᱟᱹᱜ ᱥᱟᱺᱜᱤᱧ ᱨᱮ ᱢᱮᱱᱟᱜ ᱟᱠᱟᱫ ᱠᱤᱱᱟ ᱰᱟᱹᱝᱨᱤ ᱠᱤᱱ ᱠᱷᱩᱨᱟᱹ ᱟᱠᱟᱱ, ᱩᱱᱟᱹᱜ ᱠᱷᱩᱨᱟᱹ ᱠᱷᱚᱱᱟᱜ ᱛᱤᱡᱩ ᱠᱚ ᱜᱩᱡᱩᱜᱼᱟ, ᱵᱤᱲᱤᱡ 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 ᱠᱚ ᱧᱩᱨᱩᱜᱼᱟ᱾ ᱟᱵᱚᱣᱟᱜ ᱵᱚᱸᱜᱟ ᱯᱟᱣᱟᱨ ᱩᱱᱟᱹᱜ ᱢᱮᱱᱟᱜᱼᱟ, ᱟᱵᱚᱨᱮᱱ ᱦᱟᱯᱲᱟᱢ ᱠᱚ ᱩᱱᱟᱹᱜ ᱠᱚ ᱫᱟᱲᱮᱭᱟᱜᱼᱟ, ᱩᱱᱟᱹᱜ ᱠᱚ ᱫᱟᱲᱮᱭᱟᱜᱼᱟ᱾ ᱢᱮᱱᱠᱷᱟᱱ ᱱᱤᱛᱚᱝ ᱟᱵᱚ ᱞᱮᱠᱟᱱ ᱥᱮᱪᱮᱫ ᱟᱠᱟᱱ ᱦᱚᱲ ᱵᱟᱝ ᱠᱚ ᱴᱷᱤᱠᱟᱹ ᱫᱟᱲᱮᱭᱟᱜ ᱠᱟᱱᱟ, ᱵᱟᱝ ᱠᱚ ᱴᱷᱤᱠᱟᱹ ᱫᱟᱲᱮᱭᱟᱜ ᱠᱟᱱᱟ᱾ ᱤᱧ ᱱᱚᱜᱼᱚᱭ ᱡᱟᱱᱩᱣᱟᱨᱤ 17 ᱛᱟᱹᱨᱤᱠᱷ ᱠᱚᱥᱴᱟᱧ ᱦᱮᱡ ᱞᱮᱱᱟ, ᱚᱸᱰᱮ ᱢᱤᱫᱴᱟᱝ ᱠᱚᱲᱟ ᱠᱚ ᱮᱸᱜᱮᱫ ᱤᱰᱩᱞ, ᱪᱷᱟᱹᱛᱤᱠ ᱠᱚ ᱮᱸᱜᱮᱫ ᱤᱰᱩᱞᱟᱭ ᱠᱟᱱᱟ ᱠᱚ, ᱢᱮᱱᱮᱫᱼᱟ ᱠᱚ, "ᱱᱩᱜᱼᱱᱩᱭ ᱫᱮᱠᱷᱤᱭᱮ, ᱧᱮᱞᱮ ᱯᱮᱥᱮ, ᱱᱩᱭ ᱛᱤᱱᱟᱹᱜ ᱢᱟᱨᱟᱝ ᱢᱩᱨᱠᱷᱚ, ଦେଖନ୍ତୁ ନା କେତେ ବଡ଼ ମୂର୍ଖ, ଇଏ ଏଜୁକେଟେଡ୍ ପର୍ସନ୍ ହେଇକିରି ଦୁସରା ଧର୍ମକୁ ପଳେଇଲା, ଖ୍ରୀଷ୍ଟିଆନ ଧର୍ମକୁ ପଳେଇଲା, ନିଜ ଧର୍ମକୁ ଛାଡ଼ି ପଳେଇକି", ᱚᱱᱠᱟ ᱠᱚ ᱢᱮᱱᱮᱫᱼᱟ᱾ ᱢᱟᱱᱮ ᱟᱡᱟᱜ ᱫᱷᱚᱨᱚᱢ ᱵᱟᱹᱜᱤ ᱦᱚᱴᱚ ᱠᱟᱛᱮ ᱮᱴᱟᱜ ᱫᱷᱚᱨᱚᱢ ᱛᱮ ᱪᱟᱞᱟᱣ ᱮᱱᱟ, ᱩᱱᱟᱹᱜ ᱮᱡᱩᱠᱮᱴᱮᱰ ᱠᱟᱛᱮ ᱨᱮᱦᱚᱸ᱾ ᱟᱠᱚᱣᱟᱜ ᱫᱚ ᱪᱮᱫ ᱫᱷᱚᱨᱚᱢ ᱵᱟᱹᱱᱩᱜ ᱟᱹᱱᱤᱡ? ᱟᱠᱚᱣᱟᱜ ᱫᱚ ᱪᱮᱫ ᱵᱚᱸᱜᱟ ᱵᱩᱨᱩ ᱵᱟᱹᱱᱩᱜ ᱟᱠᱟᱫ ᱠᱚᱣᱟ? ᱩᱱᱠᱩ ᱵᱚᱸᱜᱟ ᱜᱮᱠᱚ ᱥᱮᱵᱟ ᱠᱚᱢᱟ ᱥᱮ᱾ ᱛᱤᱱᱟᱹᱜ ᱫᱷᱟᱣ ᱟᱢ ᱵᱷᱤᱛᱟᱹᱨ ᱨᱮᱢ ᱜᱚᱰ ᱡᱚᱦᱟᱨ ᱟᱠᱟᱱᱟ? ᱛᱤᱱᱟᱹᱜ ᱫᱷᱟᱣ ᱵᱷᱤᱛᱟᱹᱨ ᱨᱮ ᱦᱟᱺᱰᱤᱢ ᱵᱚᱸᱜᱟ ᱟᱠᱟᱫᱼᱟ ᱨᱩᱣᱟᱹ ᱨᱟᱵᱟᱝ ᱧᱩᱛᱩᱢ ᱛᱮ? ᱛᱤᱱᱟᱹᱜ ᱫᱷᱟᱣ ᱟᱢᱨᱮᱱ ᱴᱟᱺᱰᱤ ᱵᱚᱸᱜᱟᱢ ᱵᱚᱸᱜᱟ ᱵᱩᱨᱩ ᱟᱠᱟᱫ ᱠᱚᱣᱟ? ᱛᱤᱱᱟᱹᱜ ᱫᱷᱟᱣ ᱜᱚᱲᱟ ᱵᱚᱸᱜᱟᱢ ᱵᱚᱸᱜᱟ ᱵᱩᱨᱩ ᱟᱠᱟᱫ ᱠᱚᱣᱟ? ᱛᱤᱱᱟᱹᱜ ᱫᱷᱟᱣ ᱟᱵᱜᱮ ᱵᱚᱸᱜᱟᱢ ᱵᱚᱸᱜᱟ ᱵᱩᱨᱩ ᱟᱠᱟᱫ ᱠᱚᱣᱟ? ᱢᱮᱱᱠᱷᱟᱱ ᱵᱟᱝᱟ, ᱟᱢ ᱫᱚ ᱵᱟᱢ ᱵᱚᱸᱜᱟ ᱵᱩᱨᱩ ᱟᱠᱚ ᱠᱟᱱᱟ, ᱵᱟᱢ ᱜᱚᱰ ᱱᱮᱦᱚᱨᱮᱫ ᱠᱚᱣᱟ, ᱠᱷᱟᱱ ᱜᱮᱢ ᱫᱟᱹᱲᱮᱜᱼᱟ ᱮᱴᱟᱜ ᱫᱷᱚᱨᱚᱢ ᱛᱮ᱾ ᱟᱢᱟᱜ ᱫᱷᱚᱨᱚᱢ ᱨᱮ ᱡᱟᱦᱟᱸ ᱞᱮᱠᱟ ᱫᱟᱲᱮ ᱢᱮᱱᱟᱜᱼᱟ, ᱮᱴᱟᱜ ᱫᱷᱚᱨᱚᱢ ᱨᱮ ᱚᱱᱠᱟ ᱫᱟᱲᱮ ᱫᱚ ᱵᱟᱹᱱᱩᱜ ᱟᱹᱱᱤᱡ᱾ ᱟᱢᱟᱜ ᱫᱷᱚᱨᱚᱢ ᱨᱮᱱ ᱵᱚᱸᱜᱟ ᱵᱩᱨᱩ ᱫᱚ ᱵᱟᱢ ᱜᱚᱰ ᱱᱮᱦᱚᱨ ᱟᱠᱚ ᱠᱟᱱᱟ, ᱵᱟᱢ ᱚᱛᱟ ᱛᱟᱵᱮᱨ ᱟᱠᱚ ᱠᱟᱱᱟ᱾ ᱪᱮᱫ ᱪᱚ ᱟᱢᱮᱢ ᱵᱷᱩᱞᱮᱫ, ᱚᱱᱟ ᱠᱷᱟᱹᱛᱤᱨ ᱜᱮᱪᱚᱝ ᱵᱟᱠᱚ ᱛᱤᱸᱜᱩᱱ ᱠᱟᱱᱟ᱾ ᱠᱩᱞᱤ ᱠᱚᱢ, ᱠᱩᱞᱤ ᱠᱚᱢ ᱩᱱᱠᱩ ᱡᱟᱦᱟᱸᱭ ᱵᱟᱲᱟᱭ ᱟᱠᱟᱫ ᱦᱚᱲ ᱠᱚ, ᱥᱤᱱᱤᱭᱟᱨ ᱦᱚᱲ ᱠᱚ, ᱦᱟᱯᱲᱟᱢ ᱠᱚ, ᱦᱟᱲᱟᱢ ᱠᱚ, ᱢᱟᱹᱡᱷᱤ ᱵᱟᱵᱟ ᱠᱚ, ᱜᱚᱰᱮᱛ ᱠᱚ, ᱩᱱᱠᱩ ᱠᱚ ᱞᱟᱹᱭ ᱟᱢᱟ᱾ ᱛᱚ ᱚᱱᱮ ᱚᱱᱟ ᱞᱮᱠᱟᱱ ᱠᱟᱛᱷᱟ, ᱡᱟᱦᱟᱸ ᱫᱷᱚᱨᱚᱢ ᱨᱮᱢ ᱦᱟᱨᱟ ᱞᱮᱱᱟ, ᱟᱨᱦᱚᱸ ᱚᱱᱟ ᱫᱷᱚᱨᱚᱢ ᱵᱟᱹᱜᱤ ᱠᱟᱛᱮ ᱮᱴᱟᱜ ᱫᱷᱚᱨᱚᱢ ᱛᱮᱢ ᱪᱟᱞᱟᱜ ᱠᱟᱱᱟ, ᱟᱨᱦᱚᱸᱢ ᱨᱩᱣᱟᱹᱲᱟ ᱠᱷᱮᱨᱣᱟᱲ, ᱟᱞᱚᱢ ᱧᱮᱞᱟ, ᱟᱞᱚᱢ ᱪᱤᱱᱛᱟᱹᱭᱟ, ᱟᱨᱦᱚᱸᱢ ᱨᱩᱣᱟᱹᱲᱟ᱾ ᱚᱱᱟ ᱟᱢᱟᱜ ᱱᱚᱣᱟ ᱟᱹᱫᱤᱢ ᱫᱷᱚᱨᱚᱢ ᱛᱮᱜᱮᱢ ᱦᱮᱡ ᱨᱩᱣᱟᱹᱲᱟ, ᱥᱟᱨᱱᱟ ᱫᱷᱚᱨᱚᱢ ᱛᱮᱜᱮᱢ ᱦᱮᱡ ᱨᱩᱣᱟᱹᱲᱚᱜᱼᱟ, ᱟᱢᱟᱜ ᱯᱷᱮᱰᱟᱛ ᱵᱩᱠᱟᱹ ᱛᱚᱯᱟ ᱛᱮᱜᱮᱢ ᱦᱮᱡ ᱨᱩᱣᱟᱹᱲᱚᱜᱼᱟ᱾ ᱪᱮᱫ ᱚᱱᱟ ᱫᱷᱚᱨᱚᱢ ᱨᱮ ᱜᱩᱡᱩᱜ ᱵᱟᱹᱱᱩᱜ ᱟᱹᱱᱤᱡ? ᱠᱷᱟᱹᱞᱤ ᱥᱩᱢᱟᱹᱱ ᱯᱟᱨᱥᱮᱱᱴᱮᱡᱽ, ᱫᱤᱥᱚᱢ ᱨᱮ ᱫᱷᱚᱨᱚᱢ ᱨᱮᱱᱟᱜ ᱯᱟᱨᱥᱮᱱᱴᱮᱡᱽ ᱦᱟᱛᱟᱣ ᱞᱟᱹᱜᱤᱫ ᱠᱚ ᱟᱹᱢᱵᱽᱨᱟᱹᱣ ᱵᱟᱲᱟᱭᱮᱫ ᱵᱚᱱᱟ᱾ ᱟᱵᱚ ᱫᱚ ᱵᱚᱠᱟ ᱞᱮᱠᱟ, ᱦᱟᱹᱱᱤ ᱚᱨᱮᱫ ᱢᱮᱠᱷᱟᱱ ᱦᱟᱱᱛᱮᱢ ᱪᱟᱞᱟᱜ ᱠᱟᱱᱟ, ᱱᱟᱹᱭ ᱚᱨᱮᱫ ᱢᱮᱠᱷᱟᱱ ᱦᱟᱱᱛᱮᱢ ᱪᱟᱞᱟᱜ ᱠᱟᱱᱟ, ᱵᱟᱢ ᱴᱷᱤᱠᱟᱹ ᱫᱟᱲᱮᱭᱟᱜ ᱠᱟᱱᱟ᱾ ᱯᱟᱨᱟᱝᱜᱚᱛ ᱫᱚ ᱵᱟᱭ ᱧᱟᱢᱚᱜᱼᱟ ᱱᱚᱝᱠᱟ ᱨᱮᱫᱚ, ᱯᱟᱨᱟᱝᱜᱚᱛ ᱫᱚ ᱵᱟᱭ ᱧᱟᱢᱚᱜᱼᱟ᱾ ᱡᱩᱴᱷᱟᱹ ᱢᱟᱴᱷᱟ ᱪᱟᱵᱟᱜ ᱠᱟᱱᱟᱢ, ᱯᱟᱨᱟᱝᱜᱚᱛ ᱫᱚ ᱵᱟᱭ ᱧᱟᱢᱚᱜᱼᱟ᱾ ᱛᱚ ᱴᱷᱤᱠ ᱜᱮᱭᱟ, ᱛᱮᱦᱮᱧ ᱱᱚᱣᱟ ᱠᱚᱜᱮᱞᱮ ᱜᱟᱯᱟᱞᱢᱟᱨᱟᱣᱱᱟ᱾ ᱱᱚᱜᱼᱚᱭ ᱵᱮᱝᱜᱚᱞ ᱵᱚᱰᱚᱨ ᱨᱮ ᱢᱮᱱᱟᱜ ᱟᱠᱟᱫᱤᱧᱟ, ᱫᱟᱨᱮ ᱜᱟᱡᱟᱲ, ᱱᱚᱛᱮ ᱫᱚ ᱵᱩᱨᱩ ᱛᱟᱦᱮᱸᱭᱮᱱᱟ, ᱱᱚᱛᱮ ᱫᱚ ᱵᱟᱹᱫᱽ ᱡᱷᱟᱲ ᱛᱟᱦᱮᱸᱭᱮᱱᱟ᱾ ᱱᱚᱣᱟ ᱡᱷᱟᱨᱱᱟ ᱞᱟᱛᱟᱨ ᱥᱮᱫ ᱨᱮᱧ ᱜᱟᱞᱚᱪᱮᱫ ᱛᱟᱵᱚᱱᱟ᱾ ᱟᱫᱚ ᱴᱷᱤᱠ ᱜᱮᱭᱟ, ᱱᱚᱣᱟ ᱛᱮᱦᱮᱧᱟᱜ ᱠᱟᱛᱷᱟ ᱞᱟᱹᱭ ᱨᱮᱱᱟᱜ ᱢᱚᱨᱢᱚ ᱫᱚ ᱱᱚᱣᱟ ᱜᱮ ᱠᱟᱱᱟ, ᱟᱯᱮ ᱵᱚᱦᱚᱜ ᱨᱮ ᱤᱫᱤ ᱠᱟᱛᱮ, ᱢᱚᱱᱮ ᱨᱮ ᱟᱸᱜᱚᱪ ᱠᱟᱛᱮ ᱯᱮ ᱵᱤᱪᱟᱹᱨ ᱟᱹᱪᱩᱨ ᱛᱟᱵᱚᱱᱟ᱾ ᱟᱨ ᱵᱤᱪᱟᱹᱨ ᱟᱹᱪᱩᱨ ᱠᱟᱛᱮ ᱥᱟᱹᱨᱤᱭᱟᱜ ᱫᱚ ᱪᱮᱫ ᱠᱟᱱᱟ ᱯᱮ ᱛᱩᱱᱠᱷᱤ ᱛᱚᱞᱟᱥᱟ, ᱟᱨ ᱡᱮᱢᱚᱱ ᱮᱴᱟᱜ ᱫᱷᱚᱨᱚᱢ ᱛᱮ ᱟᱞᱚᱵᱚᱱ ᱥᱮᱱᱚᱜ ᱢᱟ᱾ ᱟᱵᱚᱣᱟᱜ ᱫᱷᱚᱨᱚᱢ ᱨᱮᱜᱮ ᱥᱟᱱᱟᱢᱟᱜ ᱢᱮᱱᱟᱜᱼᱟ᱾ ᱢᱟ ᱮᱱᱠᱷᱟᱱ ᱡᱚᱦᱟᱨ ᱜᱮ᱾